ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱨᱚᱯᱚᱲᱟ ᱢᱚᱱᱮ ᱤᱫᱤ ᱠᱟᱛᱮ᱾ ᱢᱚᱱᱮ ᱱᱚᱝᱠᱟᱱ ᱡᱤᱱᱤᱥ ᱠᱟᱱᱟ, ᱢᱟᱱᱮ ᱡᱩᱫᱤᱢ ᱟᱠᱚᱴ ᱠᱮᱜᱼᱟ ᱵᱮᱥ, ᱡᱩᱫᱤ ᱵᱟᱢ ᱟᱠᱚᱴ ᱞᱮᱜᱼᱟ ᱯᱩᱨᱟᱹ ᱪᱷᱤᱱ ᱪᱷᱚᱛᱚᱨ ᱪᱟᱵᱟᱜᱼᱟ ᱥᱚᱝᱥᱟᱨ᱾ ᱮ ᱜᱚ, ᱟᱸᱡᱚᱢ ᱢᱮ, ᱦᱮᱸ? ᱟᱸᱡᱚᱢ ᱢᱮ, ᱢᱤᱫᱴᱟᱝ ᱟᱹᱰᱤ ᱢᱟᱨᱟᱝ ᱠᱟᱛᱷᱟᱧ ᱞᱟᱹᱭᱮᱜᱼᱟ ᱱᱚᱰᱮ, ᱟᱸᱡᱚᱢ ᱛᱟᱨᱟᱭ ᱢᱮ᱾ ᱟᱫᱚ ᱪᱚᱞᱚ᱾ ᱵᱤᱴᱤᱧ ᱤᱫᱤᱭᱟ ᱞᱟᱜᱟ ᱵᱤᱥᱠᱩᱴ᱾ ᱪᱮᱫ? ᱵᱤᱥᱠᱩᱴ? ᱦᱮᱸ᱾ ᱪᱮᱫ ᱡᱚᱢ ᱥᱟᱱᱟᱭᱮ ᱠᱟᱱᱟ? ᱦᱟᱯᱮ, ᱦᱟᱯᱮ ᱱᱟᱥᱮᱱᱟᱜ ᱛᱤᱸᱜᱩᱱ ᱢᱮ᱾ ᱪᱮᱫ ᱠᱟᱛᱷᱟ? ᱪᱟᱞᱟᱜ ᱢᱮ ᱦᱟᱸᱜ ᱱᱚᱜᱼᱚᱭ, ᱦᱮᱸ᱾ ᱦᱮᱸ᱾ ᱵᱷᱩᱵᱮᱱᱥᱚᱨ ᱨᱮ ᱢᱤᱫᱴᱟᱝ ᱜᱷᱚᱴᱚᱱᱟ ᱜᱷᱚᱴᱟᱣ ᱟᱠᱟᱱᱟ᱾ ᱵᱷᱩᱵᱮᱱᱥᱚᱨ? ᱪᱮᱫ ᱜᱷᱚᱴᱚᱱᱟ ᱜᱚ? ᱢᱟᱱᱮ ᱩᱱᱤ ᱠᱩᱲᱤ ᱢᱚᱱᱮ ᱵᱟᱭ ᱟᱠᱚᱴ ᱫᱟᱲᱮᱭᱟᱜᱼᱟ᱾ ᱢᱚᱱᱮ? ᱢᱤᱫᱴᱟᱝ ᱠᱚᱲᱟᱭ ᱫᱩᱞᱟᱹᱲᱮ ᱠᱟᱱ ᱛᱟᱦᱮᱸᱫ᱾ ᱟᱨᱦᱚᱸ ᱢᱤᱫᱴᱟᱝ ᱠᱚᱲᱟᱭ ᱫᱩᱞᱟᱹᱲ ᱠᱮᱫᱮᱭᱟ᱾ ᱵᱟᱨᱭᱟ? ᱵᱟᱨᱭᱟ ᱠᱚᱲᱟᱭ ᱫᱩᱞᱟᱹᱲ ᱠᱮᱫ ᱠᱤᱱᱟ᱾ ᱮ ᱵᱟᱯ ᱨᱮ᱾ ᱟᱪᱪᱷᱟ, ᱱᱟᱹᱭ ᱠᱚᱲᱟ ᱥᱟᱞᱟᱜ ᱢᱮᱥᱟ ᱠᱟᱛᱮ ᱟᱨ ᱢᱤᱫᱴᱟᱝ ᱠᱚᱲᱟ ᱫᱚ ᱯᱩᱨᱟᱹ ᱠᱷᱟᱞᱟᱥ᱾ ᱠᱷᱟᱞᱟᱥ᱾ ᱯᱩᱨᱟᱹ ᱠᱤᱱ ᱜᱚᱡ ᱠᱮᱫᱮᱭᱟ᱾ ᱜᱚᱡ ᱠᱮᱫᱮᱭᱟ ᱠᱤᱱ᱾ ᱢᱟᱱᱮ ᱱᱚᱜᱼᱚᱭ ᱢᱚᱱᱮ ᱠᱷᱟᱹᱛᱤᱨ ᱜᱮ, ᱢᱚᱱᱮ ᱠᱷᱟᱹᱛᱤᱨ ᱜᱮᱠᱤᱱ ᱜᱚᱡ ᱠᱮᱫᱮᱭᱟ᱾ ᱢᱟᱱᱮ ᱠᱟᱛᱷᱟ ᱱᱚᱝᱠᱟᱜ ᱠᱟᱱᱟ, ᱢᱚᱱᱮ ᱢᱤᱫᱴᱟᱝ ᱱᱚᱝᱠᱟᱱ ᱡᱤᱱᱤᱥ ᱠᱟᱱᱟ, ᱱᱩᱭ ᱜᱮ ᱠᱤᱥᱟᱹᱬ ᱢᱮᱭᱟᱭ, ᱩᱱᱤ ᱜᱮ ᱨᱮᱸᱜᱮᱡ ᱱᱟᱪᱟᱨ ᱜᱚᱫ ᱠᱟᱢᱟᱭ᱾ ᱱᱩᱭ ᱜᱮ ᱥᱚᱝᱥᱟᱨᱮ ᱵᱮᱱᱟᱣ ᱟᱢᱟᱭ, ᱱᱩᱭ ᱜᱮ ᱥᱚᱝᱥᱟᱨᱮ ᱵᱚᱨᱵᱟᱫ ᱜᱚᱫ ᱠᱟᱜᱼᱟᱭ᱾ ᱱᱟᱥᱮᱱᱟᱜ ᱵᱷᱤᱛᱤᱨ ᱧᱚᱜ ᱵᱚᱱ ᱵᱚᱞᱚ ᱠᱟᱛᱮ ᱵᱚᱱ ᱨᱚᱯᱚᱲᱟ, ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱡᱩᱫᱤ ᱢᱤᱫᱴᱟᱝ ᱰᱟᱺᱜᱩᱣᱟᱹ ᱠᱚᱲᱟ, ᱦᱳᱭ, ᱦᱳᱭ᱾ ᱰᱟᱺᱜᱩᱣᱟᱹ ᱢᱚᱱᱮ ᱫᱚᱭ ᱛᱟᱹᱯᱤᱧ ᱵᱟᱲᱟᱭᱟᱭ ᱦᱟᱸᱰᱮ ᱱᱟᱰᱮ᱾ ᱦᱟᱸᱰᱮ ᱱᱟᱰᱮ᱾ ᱰᱟᱺᱜᱩᱣᱟᱹ ᱠᱚᱲᱟ ᱵᱟᱯᱞᱟ ᱥᱟᱱᱟᱭᱟ᱾ ᱦᱟᱸᱰᱮ ᱱᱟᱰᱮ ᱠᱩᱲᱤ ᱧᱮᱞ ᱠᱚᱣᱟᱭ᱾ ᱱᱤᱦᱟᱹᱛ᱾ ᱡᱚᱠᱷᱚᱱ ᱢᱤᱫᱴᱟᱝ ᱮ ᱵᱟᱯᱞᱟᱜ ᱟᱭ ᱡᱚᱸᱫᱽᱨᱟ ᱡᱚᱸᱫᱽᱨᱟ ᱠᱩᱲᱤ, ᱤᱱᱟᱹ ᱯᱚᱨᱮ ᱡᱩᱫᱤ ᱪᱚᱨᱚᱠ ᱧᱚᱜ ᱠᱩᱲᱤ ᱧᱮᱞᱮᱭᱟᱭ, ᱛᱚᱵᱮ ᱫᱚ ᱦᱟᱸᱰᱮ ᱢᱚᱱᱮ ᱛᱟᱹᱯᱤᱧᱚᱜ ᱛᱟᱭᱟ᱾ ᱟᱫᱚ ᱞᱟᱹᱭᱟᱭ, ᱢᱟᱲᱟᱝ ᱧᱚᱜ ᱨᱮ ᱱᱩᱭ ᱠᱩᱲᱤ ᱪᱮᱫᱟᱜ ᱵᱟᱹᱧ ᱧᱮᱞ ᱞᱮᱫᱮᱭᱟ? ᱵᱟᱹᱧ ᱧᱮᱞ ᱞᱮᱫᱮᱭᱟ᱾ ᱵᱟᱠᱷᱟᱡ ᱫᱚ ᱩᱱᱤ ᱪᱷᱩᱴᱟᱹᱜ ᱟᱭ ᱩᱱᱤ ᱠᱩᱲᱤ ᱯᱟᱹᱪᱷᱞᱟᱹ ᱨᱮ, ᱛᱟᱭᱚᱢ ᱵᱤᱫᱟᱹᱞ ᱦᱟᱹᱱᱤ ᱥᱟᱞᱟᱜ ᱫᱩᱞᱟᱹᱲ ᱠᱟᱛᱮ ᱩᱱᱤ ᱦᱚᱸᱭ ᱟᱹᱜᱩᱭᱮᱭᱟ᱾ ᱟᱨ ᱚᱱᱠᱟᱱ ᱠᱚ ᱜᱮᱵᱚᱱ ᱢᱮᱛᱟ ᱠᱚ ᱠᱟᱱᱟ ᱵᱟᱨ ᱮᱨᱟ ᱜᱚᱸᱥᱟᱭ᱾ ᱯᱮ ᱮᱨᱟ ᱜᱚᱸᱥᱟᱭ, ᱯᱩᱱ ᱮᱨᱟ ᱜᱚᱸᱥᱟᱭ, ᱱᱚᱝᱠᱟ ᱫᱚ ᱜᱚᱸᱥᱟᱭ ᱪᱮᱛᱟᱱ ᱜᱚᱸᱥᱟᱭ ᱪᱟᱹᱞᱩᱭᱮᱱᱟ᱾ ᱜᱚᱸᱥᱟᱭ᱾ ᱱᱟᱛᱮ ᱦᱟᱸᱜ ᱡᱚᱠᱷᱚᱱ ᱠᱚ ᱵᱟᱨ ᱯᱮ ᱮᱨᱟᱭᱮᱱᱟ, ᱢᱚᱱᱮ ᱵᱟᱠᱚ ᱟᱠᱚᱴ ᱫᱟᱲᱮᱭᱟᱜᱼᱟ᱾ ᱩᱱᱠᱩᱣᱟᱜ ᱥᱚᱝᱥᱟᱨ ᱫᱚ ᱪᱤᱠᱟᱹᱜᱼᱟ? ᱨᱟᱹᱯᱩᱫᱚᱜᱼᱟ᱾ ᱨᱟᱹᱯᱩᱫᱚᱜᱼᱟ ᱯᱩᱨᱟᱹ᱾ ᱟᱪᱪᱷᱟ, ᱱᱤᱡ ᱰᱟᱺᱜᱩᱣᱟᱹ ᱠᱚ ᱴᱷᱮᱱ ᱡᱩᱫᱤ ᱢᱚᱱᱮ ᱢᱤᱫᱴᱟᱝ ᱠᱚᱲᱟ ᱠᱩᱲᱤ ᱠᱤᱱ ᱫᱩᱞᱟᱹᱲᱮᱜᱼᱟ, ᱰᱟᱺᱜᱩᱣᱟᱹ ᱠᱚ ᱴᱷᱮᱱ ᱡᱩᱫᱤ ᱢᱚᱱᱮ ᱵᱟᱝ ᱟᱠᱚᱴ ᱞᱮᱱᱟ, ᱠᱚᱲᱟ ᱟᱨ ᱢᱤᱫᱴᱟᱝ ᱠᱩᱲᱤ ᱠᱩᱥᱤᱭᱟᱫᱮᱭᱟ᱾ ᱦᱮᱸ? ᱠᱩᱲᱤ ᱟᱨ ᱢᱤᱫᱴᱤᱡ ᱠᱚᱲᱟᱭ ᱠᱩᱥᱤᱭᱟᱫᱮᱭᱟ᱾ ᱠᱩᱲᱤ ᱦᱚᱸ ᱟᱨ ᱢᱤᱫᱴᱟᱝ ᱠᱚᱲᱟᱭ ᱠᱩᱥᱤᱭᱟᱫᱮᱭᱟ, ᱢᱟᱱᱮ ᱱᱟᱹᱠᱤᱱ ᱦᱚᱸ ᱢᱮᱱᱟᱜ ᱠᱤᱱᱟ᱾ ᱚᱱᱟ ᱛᱩᱞᱩᱡ ᱦᱟᱹᱱᱤ ᱦᱟᱹᱱᱤ ᱥᱟᱞᱟᱜ, ᱱᱟᱹᱭ ᱱᱟᱹᱭ ᱥᱟᱞᱟᱜ ᱡᱚᱠᱷᱚᱱ ᱠᱤᱱ ᱫᱷᱚᱨᱟ ᱯᱟᱲᱟᱜ ᱠᱟᱱᱟ, ᱤᱱ ᱦᱤᱞᱳᱜ ᱯᱩᱨᱟᱹ ᱵᱚᱨᱵᱟᱫᱚᱜ ᱠᱟᱱᱟ᱾ ᱤᱱ ᱦᱤᱞᱳᱜ ᱫᱚᱠᱤᱱ ᱛᱟᱯᱟᱢ ᱠᱟᱱᱟ, ᱵᱟᱠᱷᱟᱡ ᱱᱟᱹᱭ ᱪᱷᱩᱨᱤ ᱪᱚᱵᱚᱜ ᱟᱭᱟᱭ, ᱵᱟᱠᱷᱟᱡ ᱱᱟᱹᱭ ᱱᱟᱹᱭ ᱪᱷᱩᱨᱤ ᱪᱚᱵᱚᱜ᱾ ᱜᱚᱡ ᱮᱭᱟᱭ᱾ ᱱᱚᱝᱠᱟᱱᱟᱜ ᱟᱹᱰᱤ ᱜᱟᱱ ᱵᱚᱱ ᱧᱮᱞ ᱠᱟᱜᱼᱟ᱾ ᱦᱮᱸ, ᱟᱹᱰᱤ ᱜᱟᱱ᱾ ᱟᱹᱰᱤ ᱜᱟᱱ ᱵᱷᱤᱰᱤᱭᱳ ᱠᱚᱦᱚᱸ ᱵᱮᱱᱟᱣ ᱠᱟᱱᱟ᱾ ᱱᱚᱣᱟ ᱫᱚ ᱪᱮᱫ ᱠᱷᱟᱹᱛᱤᱨ? ᱱᱚᱣᱟ ᱫᱚ ᱢᱚᱱᱮ ᱤᱫᱤ ᱠᱟᱛᱮ ᱜᱮ᱾ ᱦᱮᱸ, ᱦᱮᱸ᱾ ᱢᱚᱱᱮ ᱡᱩᱫᱤ ᱠᱚᱱᱴᱨᱳᱞ ᱫᱟᱲᱮᱭᱟᱜ ᱠᱮᱭᱟᱭ ᱩᱱᱤ ᱦᱚᱲᱴᱟᱜ, ᱩᱱᱤ ᱠᱩᱲᱤ ᱦᱩᱭᱮᱱ, ᱠᱚᱲᱟ ᱦᱩᱭᱮᱱ, ᱛᱚᱵᱮ ᱫᱚ ᱱᱩᱭ ᱵᱟᱯᱞᱟ ᱠᱚᱲᱟ ᱦᱚᱸ ᱵᱟᱭ ᱵᱟᱨ ᱯᱮ ᱮᱨᱟ ᱜᱚᱸᱥᱟᱭ ᱠᱚᱜᱼᱟᱭ, ᱥᱮ ᱱᱩᱭ ᱰᱟᱺᱜᱩᱣᱟᱹ ᱠᱩᱲᱤ ᱦᱚᱸ ᱯᱮᱭᱟ ᱯᱩᱱᱭᱟ ᱫᱩᱞᱟᱹᱲ ᱜᱟᱛᱮ ᱫᱚ ᱵᱟᱭ ᱧᱟᱢ ᱠᱮᱫ ᱠᱚᱣᱟ᱾ ᱟᱪᱪᱷᱟ, ᱡᱟᱶᱟᱭ ᱠᱟᱛᱮ ᱠᱩᱲᱤ ᱡᱟᱶᱟᱭᱚᱜ ᱠᱟᱱᱟ ᱠᱚ, ᱰᱚᱵᱚᱞ ᱴᱨᱤᱯᱚᱞ ᱦᱟᱱᱛᱮ ᱪᱮᱛᱟᱱ ᱥᱮᱱ᱾ ᱦᱮᱸ, ᱵᱟᱨᱭᱟ ᱯᱮᱭᱟ ᱜᱤᱫᱽᱨᱟᱹ ᱮᱸᱜᱟᱛ ᱯᱚᱨᱮ ᱦᱚᱸᱠᱚ ᱡᱟᱶᱟᱭᱚᱜ ᱠᱟᱱᱟ ᱠᱚ᱾ ᱠᱟᱛᱷᱟ ᱫᱚ ᱦᱩᱭᱩᱜ ᱠᱟᱱᱟ, ᱱᱚᱰᱮ ᱢᱚᱱᱮ ᱵᱟᱝ ᱢᱮᱥᱟᱞ᱾ ᱦᱮᱸ, ᱩᱱᱤ ᱟᱨ ᱢᱤᱫᱴᱟᱝ ᱦᱮᱱᱰᱥᱚᱢ ᱠᱚᱲᱟᱭ ᱧᱟᱢᱟᱱᱟᱭ᱾ ᱧᱟᱢᱟᱱᱟᱭ, ᱵᱟᱠᱷᱟᱡ ᱡᱟᱦᱟᱸ ᱞᱮᱠᱟ ᱨᱮᱜᱮ ᱩᱱᱤ ᱠᱚᱲᱟ ᱟᱡ ᱥᱟᱞᱟᱜ ᱥᱟᱹᱜᱟᱹᱭ ᱫᱚᱦᱚ ᱠᱮᱜᱼᱟ, ᱩᱱᱤ ᱨᱚᱯᱚᱲ ᱨᱚᱯᱚᱲ ᱛᱮ ᱩᱱᱤ ᱵᱷᱟᱹᱵᱤ ᱠᱮᱜᱼᱟ, ᱤᱧ ᱡᱟᱢᱟᱭ ᱠᱷᱚᱡ ᱫᱚ ᱱᱩᱭ ᱠᱚᱲᱟ ᱜᱮ᱾ ᱦᱮᱸ, ᱠᱚᱲᱟ ᱜᱮ᱾ ᱡᱟᱦᱟᱸ ᱥᱮᱱ ᱛᱮᱜᱮ, ᱢᱟᱱᱮ ᱦᱮᱱᱰᱥᱚᱢ ᱛᱮ ᱠᱚᱲᱟ ᱦᱩᱭ ᱦᱚᱪᱚᱱᱚᱜ, ᱧᱮᱞ ᱡᱚᱝ ᱛᱮ ᱠᱚᱲᱟ ᱦᱩᱭ ᱦᱚᱪᱚᱱᱚᱜ, ᱵᱟᱠᱷᱟᱡ ᱫᱚ ᱯᱩᱭᱥᱟᱹ ᱛᱮ ᱠᱚᱲᱟ ᱦᱩᱭ ᱦᱚᱪᱚᱱᱚᱜ, ᱡᱟᱦᱟᱸ ᱥᱮᱱ ᱛᱮᱜᱮ ᱛᱚ ᱱᱟᱹᱭ ᱠᱷᱚᱱ ᱢᱟ ᱠᱚᱲᱟ ᱜᱮᱭᱟᱭ ᱥᱮ᱾ ᱠᱚᱲᱟ ᱜᱮ ᱟᱫᱚ, ᱦᱮᱸ᱾ ᱚᱱᱟ ᱠᱚᱲᱟ ᱵᱷᱟᱹᱵᱤ ᱠᱟᱛᱮᱫ ᱜᱮ ᱦᱟᱹᱱᱤ ᱴᱷᱮᱱᱮ ᱡᱟᱶᱟᱭᱚᱜ ᱠᱟᱱᱟ᱾ ᱱᱟᱰᱮ ᱫᱚ ᱜᱤᱫᱽᱨᱟᱹ ᱯᱤᱫᱽᱨᱟᱹ ᱫᱚᱠᱤᱱ ᱡᱟᱦᱟᱸᱭᱮᱱ ᱜᱮ᱾ ᱱᱚᱜᱼᱚ ᱱᱟ ᱢᱚᱱᱮ ᱫᱚ ᱟᱹᱰᱤ ᱰᱮᱧᱡᱟᱨ ᱡᱤᱱᱤᱥ ᱠᱟᱱᱟ᱾ ᱰᱮᱧᱡᱟᱨ, ᱵᱟᱵᱟ ᱨᱮ᱾ ᱢᱤᱫᱴᱟᱝ ᱞᱟᱭᱤᱱ ᱨᱮᱜᱮ ᱢᱚᱱᱮ ᱫᱚ ᱤᱧ ᱫᱚ ᱴᱷᱤᱠ ᱫᱷᱟᱨᱟᱧ ᱵᱩᱡᱷᱟᱹᱣᱟ᱾ ᱪᱮᱫ ᱞᱟᱭᱤᱱ ᱨᱮ? ᱚᱠᱟ ᱞᱟᱭᱤᱱ ᱨᱮ? ᱱᱚᱜᱼᱚᱭ ᱡᱮ ᱨᱮᱸᱜᱮᱡ ᱱᱟᱪᱟᱨ ᱢᱤᱱᱟᱹᱧᱟ, ᱛᱮᱦᱮᱧᱚᱜ ᱪᱟᱞᱟᱣ ᱠᱟᱹᱱᱟᱹᱧ ᱠᱟᱹᱢᱤ, 100 ᱴᱟᱠᱟ ᱢᱩᱡᱽᱨᱤᱧ ᱧᱟᱢ ᱠᱮᱜᱼᱟ᱾ ᱤᱧᱤᱧ ᱵᱷᱟᱹᱵᱤᱭᱟ 200 ᱴᱟᱠᱟᱧ ᱧᱟᱢ ᱞᱮᱠᱷᱟᱱ ᱵᱮᱥ ᱠᱚᱜᱼᱟ᱾ ᱚᱸᱰᱮ 200 ᱴᱟᱠᱟᱧ ᱧᱟᱢ ᱠᱮᱜᱼᱟ᱾ ᱚᱸᱰᱮᱧ ᱵᱷᱟᱹᱵᱤᱭᱟ 500 ᱴᱟᱠᱟᱧ ᱧᱟᱢ ᱞᱮᱠᱷᱟᱱ ᱵᱷᱟᱹᱜᱤ ᱠᱚᱜᱼᱟ᱾ ᱚᱱᱟ ᱦᱤᱥᱟᱹᱵ ᱛᱤᱧ ᱪᱷᱩᱴᱟᱹᱜ ᱠᱟᱱᱟ᱾ 500, 1000 ᱢᱩᱡᱽᱨᱤ ᱧᱟᱢᱮᱱᱟ, ᱛᱟᱨᱯᱚᱨᱮ 2000 ᱢᱩᱡᱽᱨᱤ ᱧᱟᱢᱮᱱᱟ᱾ ᱱᱚᱝᱠᱟ ᱱᱚᱝᱠᱟ ᱛᱮ ᱤᱧ ᱫᱚ ᱵᱟᱹᱭ ᱵᱟᱹᱭ ᱛᱤᱧ ᱠᱤᱥᱟᱹᱬ ᱤᱫᱤᱭᱮᱱᱟ᱾ ᱱᱚᱜᱼᱚᱭ ᱡᱮ ᱠᱤᱥᱟᱹᱬᱚᱜ ᱵᱟᱠᱷᱨᱟ ᱡᱟᱦᱟᱸ ᱢᱚᱱᱮ ᱫᱟᱹᱲᱮᱜᱼᱟᱭ, ᱱᱚᱜᱼᱚᱭ ᱱᱚᱣᱟ ᱛᱮᱫ ᱴᱷᱤᱠᱟ ᱤᱧᱟᱹᱜ ᱢᱚᱱᱮ ᱛᱮ᱾ ᱴᱷᱤᱠᱟ, ᱦᱳᱭ᱾ ᱪᱮᱫᱟᱜ ᱥᱮ ᱨᱮᱸᱜᱮᱡ ᱱᱟᱪᱟᱨ ᱨᱮ ᱢᱮᱱᱟᱜ ᱵᱚᱱᱟ, ᱡᱚᱛᱚ ᱦᱚᱲ ᱜᱮ ᱠᱟᱹᱴᱤᱡ ᱵᱮᱥ ᱧᱚᱜ ᱪᱚᱲᱟᱣ ᱥᱟᱱᱟ ᱵᱚᱱᱟ᱾ ᱦᱳᱭ, ᱦᱳᱭ᱾ ᱜᱟᱹᱰᱤ ᱢᱚᱴᱚᱨ ᱠᱚ ᱠᱤᱨᱤᱧ ᱥᱟᱱᱟ ᱵᱚᱱᱟ, ᱚᱲᱟᱜ ᱫᱩᱣᱟᱹᱨ ᱠᱚ ᱵᱮᱱᱟᱣ ᱥᱟᱱᱟ ᱵᱚᱱᱟ, ᱜᱤᱫᱽᱨᱟᱹ ᱯᱤᱫᱽᱨᱟᱹ ᱠᱚ ᱵᱮᱥ ᱥᱠᱩᱞ ᱠᱚᱨᱮ ᱯᱟᱲᱦᱟᱣ ᱥᱟᱱᱟ ᱵᱚᱱᱟ᱾ ᱛᱚ ᱱᱚᱜᱼᱚ ᱱᱚᱣᱟ ᱢᱚᱱᱮ ᱫᱚ ᱴᱷᱤᱠ ᱜᱮᱭᱟ, ᱢᱮᱱᱠᱷᱟᱱ ᱱᱚᱣᱟ ᱥᱟᱞᱟᱜ ᱛᱮ ᱥᱚᱝᱥᱟᱨ ᱠᱚᱫᱚ ᱛᱟᱦᱮᱸ ᱠᱚᱜ ᱢᱟ ᱴᱷᱤᱠ, ᱮᱴᱟᱜ ᱠᱚᱨᱮ ᱢᱚᱱᱮ ᱫᱚ ᱯᱩᱨᱟᱹ ᱠᱚᱱᱴᱨᱳᱞ᱾ ᱠᱚᱱᱴᱨᱳᱞ᱾ ᱱᱚᱜᱼᱚᱭ ᱱᱚᱣᱟ ᱞᱟᱹᱭ ᱞᱮᱛᱮ ᱢᱚᱱᱮ ᱫᱚᱭ ᱫᱟᱹᱲ ᱦᱚᱪᱚ᱾ ᱦᱳᱭ, ᱦᱳᱭ᱾ ᱱᱚᱣᱟ ᱫᱚ ᱴᱷᱤᱠ ᱜᱮᱭᱟ ᱢᱚᱴᱟᱢᱩᱴᱤ᱾ ᱢᱮᱱᱠᱷᱟᱱ ᱟᱵᱚ ᱱᱚᱣᱟ ᱞᱟᱭᱤᱱ ᱨᱮ ᱢᱚᱱᱮ ᱡᱟᱹᱥᱛᱤ ᱵᱟᱵᱚᱱ ᱫᱟᱹᱲᱮᱜᱼᱟ᱾ ᱴᱟᱠᱟ ᱯᱚᱭᱥᱟ ᱪᱤᱠᱟᱹᱛᱮ ᱵᱟᱹᱲᱛᱤ ᱧᱚᱜ ᱤᱧ ᱠᱟᱢᱟ, ᱱᱚᱣᱟ ᱞᱟᱭᱤᱱ ᱨᱮ ᱟᱵᱚ ᱫᱚ ᱢᱚᱱᱮ ᱫᱚ ᱵᱟᱵᱚᱱ ᱫᱟᱹᱲᱮᱜᱼᱟ, ᱫᱟᱹᱲ ᱦᱚᱪᱚᱭᱮᱜᱼᱟ ᱵᱚᱱ ᱚᱠᱟ ᱥᱮᱫ ᱨᱮ? ᱛᱟᱹᱯᱤᱧᱚᱜ ᱠᱟᱱᱟ᱾ ᱛᱟᱹᱯᱤᱧᱚᱜ ᱠᱟᱱᱟ ᱦᱟᱸᱰᱮ ᱱᱟᱰᱮ, ᱦᱟᱱᱛᱮ ᱨᱮᱵᱚᱱ ᱫᱟᱹᱲ ᱦᱟᱱᱛᱮ ᱵᱚᱱ ᱫᱟᱹᱲ ᱦᱚᱪᱚᱭᱮᱜᱼᱟ᱾ ᱚᱱᱟ ᱠᱷᱟᱹᱛᱤᱨ ᱛᱮᱦᱮᱧ ᱫᱚ ᱱᱚᱜᱼᱚ ᱱᱚᱝᱠᱟ ᱫᱚ ᱢᱟᱜ ᱜᱚᱡ ᱠᱚᱫᱚ ᱦᱩᱭᱩᱜ ᱠᱟᱱᱟ᱾ ᱱᱚᱜᱼᱚ ᱱᱚᱝᱠᱟ ᱟᱫᱚ ᱱᱚᱣᱟ ᱫᱩᱱᱤᱭᱟᱹ ᱨᱮ ᱱᱚᱝᱠᱟ ᱦᱩᱭᱩᱜ ᱠᱟᱱᱟ, ᱚᱱᱟ ᱠᱷᱟᱹᱛᱤᱨ ᱜᱮ᱾ ᱢᱟᱱᱮ ᱟᱹᱰᱤ ᱫᱩᱠ ᱵᱩᱡᱷᱟᱹᱜᱼᱟ, ᱡᱷᱚᱛᱚ ᱟᱹᱛᱩ ᱨᱮᱱᱟᱜ ᱜᱮ ᱥᱤᱪᱩᱭᱮᱥᱚᱱ ᱱᱚᱣᱟ ᱫᱚ ᱢᱤᱫᱴᱟᱝ ᱤᱧ ᱞᱟᱹᱭᱮᱜᱼᱟ᱾ ᱟᱞᱮ ᱟᱹᱛᱩ ᱨᱮᱦᱚᱸ ᱢᱟᱱᱮ ᱠᱚᱲᱟ ᱱᱚᱝᱠᱟᱱ ᱠᱚ ᱢᱮᱱᱟᱜ ᱠᱚᱣᱟ, ᱵᱟᱹᱦᱩ ᱠᱚᱠᱚ ᱫᱟᱹᱲ ᱵᱟᱹᱜᱤ ᱠᱟᱜ ᱠᱚᱣᱟ᱾ ᱠᱩᱲᱤ ᱱᱚᱝᱠᱟᱱ ᱠᱚ ᱢᱮᱱᱟᱜ ᱠᱚᱣᱟ, ᱡᱟᱶᱟᱭ ᱚᱲᱟᱜ ᱠᱷᱚᱡ ᱠᱚ ᱚᱰᱚᱠ ᱦᱮᱡ ᱟᱠᱟᱱᱟ᱾ ᱟᱞᱮ ᱟᱹᱛᱩ ᱫᱚ ᱵᱟᱝᱟ, ᱟᱨᱦᱚᱸ ᱮᱴᱟᱜ ᱟᱹᱛᱩ ᱨᱮᱦᱚᱸ ᱚᱱᱠᱟ ᱜᱮ᱾ ᱡᱷᱚᱛᱚ ᱟᱹᱛᱩ ᱨᱮᱜᱮ, ᱡᱷᱚᱛᱚ ᱟᱹᱛᱩ ᱨᱮᱜᱮ ᱢᱮᱱᱟᱜᱼᱟ ᱚᱱᱟ ᱥᱤᱪᱩᱭᱮᱥᱚᱱ᱾ ᱠᱩᱲᱤ ᱠᱚ ᱫᱟᱹᱲ ᱵᱟᱹᱜᱤ ᱠᱟᱜ ᱠᱚᱣᱟ, ᱠᱚᱲᱟ ᱦᱚᱸᱠᱚ ᱵᱟᱹᱜᱤ ᱦᱚᱴᱚ ᱠᱟᱜ ᱠᱚᱣᱟ, ᱚᱱᱮ ᱚᱱᱠᱟᱱ ᱠᱚ ᱦᱮᱱᱟᱜ ᱠᱟᱜ ᱠᱚᱜᱮᱭᱟ᱾ ᱠᱟᱨᱚᱱ ᱫᱚ ᱪᱮᱫ? ᱢᱚᱱᱮ᱾ ᱢᱚᱱᱮ, ᱟᱫᱚ ᱢᱩᱪᱟᱹᱫ ᱨᱮᱫᱚ ᱢᱚᱱᱮ᱾ ᱢᱩᱪᱟᱹᱫ ᱨᱮᱫᱚ ᱢᱚᱱᱮ ᱜᱮ ᱦᱩᱭ ᱠᱚᱜᱼᱟ, ᱠᱚᱲᱟ ᱢᱟ ᱵᱟᱝ ᱢᱮᱥᱟ ᱠᱚᱜ ᱛᱟᱭᱟ ᱱᱟᱹᱭ ᱥᱟᱞᱟᱜ ᱢᱚᱱᱮ, ᱚᱱᱟ ᱠᱷᱟᱹᱛᱤᱨ ᱠᱩᱲᱤ ᱫᱟᱹᱲ ᱠᱟᱜᱼᱟᱭ᱾ ᱠᱩᱲᱤᱭᱟᱜ ᱢᱚᱱᱮ ᱱᱟᱹᱭ ᱥᱟᱞᱟᱜ ᱵᱟᱝ ᱢᱮᱥᱟ ᱟᱠᱟᱱᱟ, ᱠᱚᱲᱟᱭ ᱫᱟᱹᱲ ᱠᱟᱜᱼᱟᱭ᱾ ᱱᱚᱜᱼᱚᱭ ᱱᱚᱝᱠᱟ ᱠᱟᱱᱟ, ᱢᱚᱱᱮ ᱡᱚᱠᱷᱚᱱ ᱵᱟᱝ ᱢᱤᱞᱚᱱᱚᱜᱼᱟ, ᱛᱚᱯᱚᱞ ᱥᱟᱹᱜᱟᱹᱭ ᱵᱟᱝ ᱵᱮᱱᱟᱜᱼᱟ, ᱩᱱ ᱡᱚᱠᱷᱟᱜ ᱫᱚ ᱟᱫᱚ ᱥᱚᱝᱥᱟᱨ ᱫᱚ ᱨᱟᱹᱯᱩᱫᱚᱜᱼᱟ᱾ ᱨᱟᱹᱯᱩᱫᱚᱜᱼᱟ᱾ ᱥᱚᱝᱥᱟᱨ ᱵᱮᱱᱟᱜᱼᱟ ᱪᱤᱠᱟᱹᱛᱮ? ᱡᱩᱫᱤ ᱢᱚᱱᱮᱢ ᱠᱚᱱᱴᱨᱳᱞ ᱠᱮᱜᱼᱟ ᱱᱚᱣᱟ ᱠᱚ ᱡᱤᱱᱤᱥ ᱨᱮ, ᱦᱮᱸᱫᱮ ᱠᱟᱲᱤᱭᱟ ᱢᱟᱴᱤᱭᱟ ᱠᱩᱲᱤ ᱦᱚᱸ ᱪᱚᱴ ᱪᱟᱸᱫᱚᱭ ᱵᱷᱮᱡᱟ ᱠᱟᱜ ᱢᱮ ᱞᱮᱠᱟ ᱚᱯᱥᱩᱨᱤ ᱞᱮᱠᱟᱢ ᱧᱮᱞᱮᱜᱼᱟ᱾ ᱟᱫᱚ ᱫᱩ ᱵᱚᱨᱚᱢ᱾ ᱡᱩᱫᱤ, ᱦᱳᱭ, ᱚᱱᱟ ᱴᱷᱤᱠ ᱠᱟᱛᱷᱟ᱾ ᱫᱩ ᱵᱚᱨᱚᱢ ᱩᱱᱤᱜᱮ ᱥᱟᱡᱟᱣᱮ ᱢᱮ ᱥᱮ ᱩᱱᱤᱜᱮ ᱥᱚᱱᱟ ᱨᱩᱯᱟᱹ ᱠᱤᱨᱤᱧᱟᱭ ᱢᱮ, ᱩᱱᱤᱜᱮ ᱥᱟᱹᱲᱤ ᱥᱟᱭᱟ ᱠᱤᱨᱤᱧᱟᱭ ᱢᱮ ᱵᱮᱥ ᱵᱮᱥᱟ, ᱩᱱᱤᱜᱮ ᱥᱮᱨᱢᱟ ᱨᱮ ᱢᱚᱱᱮ ᱫᱤᱱ ᱥᱟᱨᱟ ᱩᱱᱤ ᱴᱷᱮᱱ ᱜᱮ ᱛᱟᱦᱮᱸ ᱠᱚᱜ ᱛᱟᱢ ᱢᱟ, ᱩᱱᱤᱜᱮ ᱥᱚᱨᱚᱜᱽ ᱨᱤᱱᱤᱡ ᱥᱚᱨᱚᱜᱽ ᱨᱤᱱᱤᱡ ᱚᱯᱥᱩᱨᱤ ᱞᱮᱠᱟᱢ ᱧᱮᱞᱮᱭᱟ, ᱩᱱᱤᱜᱮ ᱥᱮᱨᱢᱟ ᱪᱚᱴ ᱪᱟᱸᱫᱚᱭ ᱵᱷᱮᱡᱟ ᱠᱟᱜ ᱢᱮ ᱞᱮᱠᱟ᱾ ᱟᱫᱚ ᱚᱱᱠᱟ ᱜᱮ ᱠᱩᱲᱤ ᱦᱚᱸ ᱡᱩᱫᱤ ᱟᱠᱚᱨᱮᱱ ᱡᱟᱶᱟᱭ ᱠᱚ ᱚᱱᱠᱟ ᱜᱮᱠᱚ ᱧᱮᱞ ᱠᱚᱣᱟ ᱡᱮ ᱱᱩᱭ ᱜᱮᱛᱤᱧ ᱡᱚᱛᱚᱱᱟᱜ, ᱚᱱᱟ ᱵᱟᱠᱚ ᱞᱟᱹᱭᱟ? ᱢᱤᱫ ᱞᱮᱠᱟᱱ ᱡᱟᱶᱟᱭᱱᱟ, ᱱᱩᱭ ᱜᱮᱛᱤᱧ ᱡᱚᱛᱚᱣᱟᱜ᱾ ᱩᱱᱤ ᱜᱮ ᱯᱩᱨᱟᱹ ᱵᱷᱚᱜᱚᱵᱟᱱ ᱞᱮᱠᱟᱭ ᱧᱮᱞᱮᱭᱟᱭ, ᱱᱩᱭ ᱜᱮ ᱡᱚᱛᱚᱱᱟᱜ ᱠᱟᱱ ᱛᱤᱧᱟᱭ, ᱱᱩᱭ ᱜᱮ ᱥᱩᱠ ᱫᱩᱠ ᱨᱤᱱᱤᱡ ᱢᱟᱱᱮ ᱜᱟᱛᱮ ᱠᱟᱱ ᱛᱤᱧᱟᱭ, ᱡᱚᱛᱚᱱᱟᱜ ᱨᱮ ᱱᱩᱭ ᱜᱮ᱾ ᱱᱚᱜᱼᱚᱭ ᱱᱚᱝᱠᱟ ᱡᱩᱫᱤᱢ ᱵᱷᱟᱹᱵᱤᱭᱟ, ᱩᱱᱤ ᱵᱮᱜᱚᱨ ᱮᱴᱟᱜ ᱥᱮᱱ ᱢᱚᱱᱮ ᱜᱮ ᱵᱟᱭ ᱫᱟᱹᱲᱟ᱾ ᱟᱨ ᱡᱩᱫᱤᱢ ᱠᱷᱟᱴᱚ ᱠᱮᱫᱮᱭᱟ, ᱦᱮᱸ, ᱱᱩᱭ ᱤᱧ ᱡᱟᱶᱟᱭ ᱫᱚᱭ ᱱᱷᱟᱝᱠᱟᱱ ᱜᱮᱭᱟᱭ, ᱦᱟᱝᱠᱟᱱ ᱜᱮᱭᱟᱭ, ᱢᱤᱫᱴᱟᱝ ᱚᱠᱟᱛ ᱵᱟᱹᱱᱩᱜ ᱛᱟᱭᱟ, ᱢᱟᱱᱮ ᱴᱟᱠᱟ ᱯᱩᱭᱥᱟᱹ ᱨᱳᱡᱽᱜᱟᱨ ᱨᱮᱱᱟᱜ ᱦᱟᱱᱟ ᱱᱟᱣᱟ ᱵᱟᱹᱱᱩᱜ ᱛᱟᱭᱟ, ᱛᱚᱵᱮ ᱫᱚ ᱩᱱᱤ ᱫᱚ ᱠᱷᱟᱨᱟᱯ ᱩᱛᱟᱹᱨᱚᱜᱼᱟᱭ᱾ ᱛᱚ ᱡᱟᱦᱟᱸ ᱜᱮ ᱠᱷᱟᱨᱟᱯᱚᱜ ᱠᱟᱱ ᱛᱟᱭᱟ, ᱛᱟᱹᱦᱩᱭ ᱠᱷᱟᱨᱟᱯᱚᱜᱼᱟᱭ᱾ ᱡᱩᱫᱤ ᱩᱱᱠᱤᱱ ᱵᱷᱤᱛᱤᱨ ᱨᱮ ᱥᱟᱹᱜᱟᱹᱭ ᱵᱮᱥ ᱛᱟᱦᱮᱱᱟ, ᱛᱚᱵᱮ ᱡᱩᱫᱤ ᱦᱚᱸ ᱛᱮᱦᱮᱧ ᱨᱮᱸᱜᱮᱡ ᱜᱮᱭᱟᱢ, ᱯᱟᱹᱛᱭᱟᱹᱜ ᱠᱟᱹᱱᱟᱹᱧ, ᱢᱮᱱᱠᱷᱟᱱ ᱤᱱᱟᱹ ᱟᱜᱟᱢ ᱫᱤᱱ ᱨᱮ ᱚᱱᱟ ᱥᱚᱝᱥᱟᱨ ᱵᱮᱥᱚᱜᱼᱟ᱾ ᱚᱱᱠᱟ ᱦᱩᱭ ᱟᱠᱟᱱᱟ ᱟᱹᱰᱤ ᱜᱟᱱ᱾ ᱠᱚᱲᱟ ᱠᱚ ᱢᱟᱱᱮ ᱵᱷᱟᱹᱜᱤ ᱯᱚᱡᱤᱥᱚᱱ ᱨᱮ ᱵᱟᱠᱚ ᱛᱟᱦᱮᱸ ᱠᱟᱱᱟ, ᱵᱟᱯᱞᱟ ᱵᱟᱲᱟ ᱠᱟᱛᱮ ᱩᱱᱠᱩ ᱵᱟᱹᱦᱩᱣᱟᱜ ᱥᱟᱯᱳᱨᱴ ᱠᱚ ᱧᱟᱢ ᱵᱟᱲᱟ ᱠᱟᱛᱮ ᱵᱷᱟᱹᱜᱤ ᱯᱚᱡᱤᱥᱚᱱ ᱛᱮᱠᱚ ᱥᱮᱴᱮᱨ ᱟᱠᱟᱱᱟ᱾ ᱱᱤᱦᱟᱹᱛᱤ, ᱱᱤᱦᱟᱹᱛᱤ᱾ ᱠᱩᱲᱤ ᱠᱚᱦᱚᱸ ᱚᱱᱠᱟ ᱵᱟᱯᱞᱟ ᱵᱟᱲᱟ ᱠᱟᱛᱮ ᱟᱠᱚᱣᱟᱜ ᱥᱟᱯᱳᱨᱴ ᱧᱟᱢ ᱯᱚᱨᱮ, ᱡᱟᱶᱟᱭᱟᱜ ᱥᱟᱯᱳᱨᱴ ᱠᱚ ᱧᱟᱢ ᱯᱚᱨᱮ ᱩᱱᱠᱩ ᱵᱷᱟᱹᱜᱤ ᱯᱚᱡᱤᱥᱚᱱ ᱨᱮᱠᱚ ᱪᱟᱞᱟᱣ ᱟᱠᱟᱱᱟ᱾ ᱚᱱᱠᱟ ᱜᱮ ᱱᱚᱣᱟ ᱫᱚ ᱡᱷᱚᱛᱚ ᱨᱮᱱᱟᱜ ᱠᱟᱹᱢᱤ ᱦᱩᱭᱩᱜ ᱠᱟᱱᱟ ᱢᱚᱱᱮ ᱴᱷᱮᱡ ᱜᱮ ᱠᱟᱹᱢᱤ᱾ ᱟᱨ ᱢᱚᱱᱮ ᱡᱩᱫᱤ ᱵᱟᱢ ᱠᱚᱱᱴᱨᱳᱞ ᱞᱮᱜᱼᱟ, ᱛᱚᱵᱮ ᱫᱚ ᱡᱷᱚᱛᱚᱱᱟᱜ ᱵᱚᱨᱵᱟᱫ ᱮᱱᱟ᱾ ᱡᱷᱚᱛᱚᱱᱟᱜ ᱵᱚᱨᱵᱟᱫ ᱪᱟᱵᱟᱜᱼᱟ᱾ ᱟᱫᱚ ᱱᱤᱛᱟᱜ ᱥᱤᱪᱩᱭᱮᱥᱚᱱ ᱧᱮᱞ ᱠᱟᱛᱮᱫ ᱜᱮ ᱱᱚᱜᱼᱚᱭ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱹᱰᱤ ᱫᱩᱠ ᱵᱩᱡᱷᱟᱹᱜ ᱠᱟᱱᱟ, ᱟᱭᱢᱟ ᱜᱟᱱ ᱱᱚᱝᱠᱟ ᱜᱷᱚᱴᱚᱱᱟ ᱜᱷᱚᱴᱟᱜ ᱠᱟᱱᱟ᱾ ᱟᱨ ᱱᱚᱝᱠᱟ ᱫᱚ ᱟᱞᱚᱯᱮ ᱢᱚᱱᱮ ᱩᱨᱤᱡ ᱛᱟᱵᱚᱱᱟ᱾ ᱟᱪᱪᱷᱟ, ᱴᱷᱤᱠ ᱜᱮᱭᱟ᱾ ᱜᱚᱡ ᱫᱚ ᱪᱮᱫ ᱨᱮᱱᱟᱜ ᱢᱟᱱᱮ ᱥᱚᱞᱩᱥᱚᱱ ᱦᱚᱸ ᱵᱟᱝ ᱠᱟᱱᱟ᱾ ᱵᱟᱝ ᱠᱟᱱᱟ᱾ ᱢᱟᱱᱮ ᱡᱩᱫᱤ ᱦᱚᱸ ᱟᱢᱮᱢ ᱢᱚᱱᱮ ᱠᱮᱜᱼᱟ ᱡᱮ ᱤᱧ ᱱᱩᱭᱤᱧ ᱵᱟᱹᱜᱤᱭᱮᱭᱟ, ᱦᱮᱸ? ᱛᱚ ᱵᱟᱹᱜᱤᱭᱟᱢ, ᱛᱚᱵᱮ ᱫᱚ ᱢᱤᱫᱴᱟᱝ ᱵᱮᱥ ᱵᱮᱥ ᱛᱮ ᱵᱟᱹᱜᱤᱭ ᱢᱮ, ᱠᱤ ᱢᱤᱫᱴᱟᱝ ᱨᱚᱲ ᱨᱚᱯᱚᱲ ᱟᱛᱮ ᱱᱚᱝᱠᱟ ᱱᱚᱝᱠᱟ ᱟᱞᱟᱝ ᱫᱚ ᱵᱟᱞᱟᱝ ᱛᱟᱦᱮᱸ ᱫᱟᱲᱮᱭᱟᱜ ᱜᱮᱭᱟ ᱯᱷᱤᱭᱩᱪᱟᱨ ᱫᱷᱟᱹᱵᱤᱡ ᱫᱚ᱾ ᱢᱤᱫᱴᱟᱝ ᱚᱱᱠᱟ ᱠᱟᱛᱮ ᱤᱭᱟᱹ, ᱱᱚᱰᱮ ᱜᱚᱡ ᱫᱷᱟᱹᱵᱤᱡ ᱥᱮ ᱱᱩᱭ ᱫᱚ ᱦᱚᱨ ᱠᱷᱚᱱᱤᱧ ᱥᱟᱦᱟ᱾ ᱡᱟᱱᱟᱢ ᱟᱠᱟᱫᱮᱭᱟ ᱥᱮ ᱪᱮᱫᱟᱜ ᱮᱢ ᱜᱚᱡᱮᱭᱟ? ᱜᱚᱡ ᱦᱚᱸ ᱢᱟᱥᱮ, ᱡᱤᱣᱤ ᱪᱮᱫᱟᱜ ᱮᱢ ᱤᱫᱤ ᱛᱟᱭᱟ? ᱟᱨ ᱡᱩᱫᱤ ᱱᱚᱝᱠᱟᱢ ᱵᱷᱟᱹᱵᱤᱭᱮᱜᱼᱟ, ᱵᱟᱝᱟ, ᱱᱩᱭ ᱥᱟᱞᱟᱜ ᱤᱧ ᱫᱩᱞᱟᱹᱲ ᱠᱟᱜᱼᱟ, ᱱᱤᱛ ᱡᱩᱫᱤ ᱱᱩᱭ ᱵᱮᱥ ᱵᱮᱥ ᱛᱮ ᱥᱟᱹᱞᱤᱥ ᱛᱤᱧ ᱢᱮᱛᱟᱭᱟ, ᱛᱚᱵᱮ ᱫᱚ ᱩᱱᱤ ᱵᱟᱭ ᱵᱟᱹᱜᱤᱭᱟᱹᱧᱟ, ᱤᱧᱮ ᱫᱟᱞᱤᱧᱟᱭ, ᱵᱟᱠᱷᱟᱡ ᱮ ᱛᱚᱞᱤᱧᱟᱭ, ᱵᱟᱠᱷᱟᱡ ᱮ ᱪᱤᱠᱟᱹᱧ ᱛᱟᱭ᱾ ᱚᱱᱛᱮᱢ ᱵᱷᱟᱹᱵᱤᱭᱮᱜᱼᱟ, ᱚᱱᱟ ᱠᱷᱟᱹᱛᱤᱨ ᱛᱮ ᱥᱮ ᱜᱚᱡ ᱥᱟᱱᱟᱭᱮᱫ ᱢᱮᱭᱟ? ᱛᱚᱵᱮ ᱫᱚ ᱱᱚᱜᱼᱚᱭ ᱱᱚᱣᱟ ᱠᱚ ᱠᱟᱛᱷᱟ ᱫᱚ ᱢᱟᱲᱟᱝ ᱨᱮ ᱩᱭᱦᱟᱹᱨ ᱫᱚᱨᱠᱟᱨ ᱛᱟᱦᱮᱸ ᱠᱟᱱᱟ᱾ ᱦᱳᱭ, ᱢᱟᱲᱟᱝ ᱨᱮ, ᱦᱳᱭ, ᱚᱱᱮ ᱡᱮ ᱫᱩᱞᱟᱹᱲᱮᱫ ᱫᱚᱵᱤᱱ ᱯᱩᱭᱞᱩ, ᱵᱟᱠᱷᱟᱡ ᱫᱚᱵᱤᱱ ᱵᱟᱯᱞᱟᱜ ᱠᱟᱱ ᱫᱚ ᱯᱩᱭᱞᱩ, ᱩᱱ ᱡᱚᱠᱷᱟᱜ ᱛᱚᱨᱡᱚᱢᱟ ᱫᱚᱨᱠᱟᱨ ᱛᱟᱦᱮᱸ ᱠᱟᱱᱟ, ᱱᱩᱭ ᱦᱚᱲᱴᱟᱭ ᱵᱮᱥᱟᱭ ᱥᱮ ᱵᱟᱝᱟ, ᱱᱩᱭ ᱠᱩᱲᱤᱴᱟᱭ ᱵᱮᱥᱟᱭ ᱥᱮ ᱵᱟᱝᱟ, ᱱᱩᱭ ᱠᱚᱲᱟᱴᱟᱭ ᱵᱮᱥᱟᱭ ᱥᱮ ᱵᱟᱝᱟ, ᱱᱩᱭ ᱴᱷᱮᱱᱤᱧ ᱡᱟᱶᱟᱭᱚᱜ ᱠᱟᱹᱱᱟᱹᱧ, ᱛᱟᱦᱮᱸ ᱫᱟᱲᱮᱭᱟᱜᱼᱟ ᱛᱚ? ᱵᱮᱥ ᱴᱷᱤᱠ ᱡᱷᱚᱛᱚᱱᱟᱜ ᱵᱟᱲᱟᱭ ᱠᱟᱛᱮᱫ ᱵᱟᱯᱞᱟᱜ ᱢᱮ, ᱟᱨ ᱢᱤᱫ ᱫᱷᱟᱣᱮᱢ ᱵᱟᱯᱞᱟᱭᱮᱱ ᱯᱚᱨᱮ ᱢᱚᱱᱮ ᱯᱩᱨᱟᱹ ᱚᱸᱰᱮ ᱛᱚᱞ ᱩᱛᱟᱹᱨ ᱢᱮ, ᱩᱱᱤ ᱥᱟᱞᱟᱜ ᱜᱮ ᱥᱩᱫᱟᱹᱭ ᱫᱤᱱ ᱛᱟᱦᱮᱱ ᱢᱮ᱾ ᱜᱩᱡᱩᱜ ᱫᱷᱟᱹᱨᱤᱡ ᱦᱚᱸ ᱩᱱᱤ ᱥᱟᱞᱟᱜ ᱜᱮ᱾ ᱟᱨ ᱫᱩᱞᱟᱹᱲ ᱨᱮᱦᱚᱸ ᱚᱱᱠᱟ ᱜᱮ, ᱫᱩᱞᱟᱹᱲ ᱵᱷᱟᱹᱜᱤ ᱴᱷᱤᱠ ᱵᱟᱲᱟᱭ ᱠᱟᱛᱮ ᱫᱩᱞᱟᱹᱲ ᱢᱮ, ᱢᱚᱱᱮ ᱠᱚ ᱢᱮᱥᱟ ᱠᱟᱛᱮ, ᱟᱨ ᱢᱩᱪᱟᱹᱫ ᱫᱷᱟᱹᱵᱤᱡ ᱩᱱᱤ ᱥᱟᱞᱟᱜ ᱜᱮ ᱛᱟᱦᱮᱸ ᱩᱛᱟᱹᱨ᱾ ᱟᱨ ᱱᱚᱜᱼᱚᱭ ᱡᱮ ᱦᱟᱸᱰᱮ ᱠᱷᱚᱡ ᱱᱟᱰᱮ, ᱱᱟᱰᱮ ᱠᱷᱚᱡ ᱫᱩᱞᱟᱹᱲ ᱠᱮᱜ ᱟᱢ, ᱫᱩᱞᱟᱹᱲ ᱠᱮᱜ ᱟᱢ, ᱩᱱᱤ ᱥᱟᱞᱟᱜ ᱜᱮ ᱵᱟᱯᱞᱟ ᱠᱟᱛᱮ ᱛᱟᱦᱮᱸ ᱩᱛᱟᱹᱨᱚᱜ ᱢᱮ᱾ ᱟᱨ ᱵᱟᱠᱷᱟᱡ ᱫᱚ ᱯᱩᱨᱟᱹᱢ ᱵᱚᱨᱵᱟᱫ ᱩᱛᱟᱹᱨᱚᱜᱼᱟ᱾ ᱱᱚᱝᱠᱟ ᱢᱚᱱᱮ ᱡᱩᱫᱤ ᱵᱟᱢ ᱠᱚᱱᱴᱨᱳᱞᱟ ᱥᱮ, ᱯᱩᱨᱟᱹ ᱱᱚᱜᱼᱚ ᱱᱚᱝᱠᱟ ᱫᱤᱱ ᱦᱤᱞᱳᱜ ᱜᱮ ᱱᱚᱝᱠᱟᱱ ᱠᱷᱚᱵᱚᱨ ᱜᱮ ᱥᱮᱴᱮᱨᱚᱜᱼᱟ᱾ ᱦᱟᱹᱱᱤ ᱢᱟᱜ ᱟᱫᱮᱭᱟ, ᱱᱟᱹᱭᱮ ᱢᱟᱜ ᱟᱫᱮᱭᱟ, ᱛᱟᱞᱟ ᱫᱮᱭᱟ ᱨᱮᱠᱚ ᱢᱟᱜ ᱟᱫᱮᱭᱟ, ᱦᱟᱹᱱᱤ ᱜᱚᱡ ᱠᱮᱫᱮᱭᱟ᱾ ᱟᱹᱰᱤ ᱫᱩᱠ᱾ ᱱᱚᱜᱼᱚᱭ ᱱᱚᱣᱟ ᱠᱟᱛᱷᱟ ᱜᱮ ᱢᱚᱱᱮ ᱠᱟᱹᱴᱤᱡ ᱠᱚᱱᱴᱨᱳᱞ ᱛᱟᱵᱚᱱ ᱯᱮ, ᱟᱞᱚ ᱯᱮ ᱛᱟᱹᱯᱤᱧ ᱵᱟᱲᱟᱭᱟ ᱦᱟᱪᱮ ᱦᱟᱸᱰᱮ ᱱᱟᱰᱮ᱾ ᱟᱢ ᱫᱚ ᱪᱟᱞᱟᱜ ᱢᱮ, ᱱᱮᱜᱼᱮ ᱱᱤᱭᱟᱹ ᱠᱟᱛᱷᱟ ᱜᱮ ᱟᱸᱡᱚᱢ ᱧᱟᱢ ᱠᱮᱜᱼᱟ᱾ ᱦᱚᱸ, ᱟᱸᱡᱚᱢ ᱧᱟᱢ ᱠᱮᱜᱼᱟ᱾ ᱱᱚᱜᱼᱚ ᱱᱚᱝᱠᱟ ᱠᱟᱛᱷᱟ, ᱟᱹᱰᱤ ᱫᱩᱠ ᱨᱮᱱᱟᱜ ᱠᱟᱛᱷᱟ, ᱵᱚᱭᱦᱟ ᱢᱤᱥᱤ ᱠᱚ, ᱟᱞᱚ ᱯᱮ ᱛᱟᱹᱯᱤᱧ ᱵᱟᱲᱟᱭᱟ ᱦᱟᱸᱰᱮ ᱱᱟᱰᱮ᱾ ᱢᱚᱱᱮ ᱠᱟᱹᱴᱤᱡ ᱠᱚᱱᱴᱨᱳᱞ ᱛᱟᱵᱚᱱ ᱯᱮ, ᱟᱨ ᱵᱟᱠᱷᱟᱡ ᱫᱚ ᱥᱚᱝᱥᱟᱨ ᱦᱚᱸ ᱵᱟᱝ ᱵᱮᱱᱟᱜᱼᱟ, ᱯᱩᱨᱟᱹ ᱱᱚᱝᱠᱟ ᱜᱮ ᱵᱚᱨᱵᱟᱫ ᱪᱟᱵᱟᱜ ᱟᱯᱮ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾